ᱥᱟᱱᱟᱢ ᱠᱚᱜᱮ ᱡᱚᱦᱟᱨ᱾ ᱥᱟᱱᱛᱟᱞᱤ ᱟᱲᱟᱝ ᱤᱭᱩᱴᱩᱵᱽ ᱪᱮᱱᱮᱞ ᱨᱤᱧ ᱟᱛᱟᱝ ᱫᱟᱨᱟᱢᱮᱫ ᱯᱮᱭᱟ᱾ ᱛᱚ, ᱯᱟᱨᱚᱢᱮᱱ ᱵᱟᱨ ᱪᱟᱸᱫᱳ ᱨᱮ ᱟᱵᱚᱣᱟᱜ ᱢᱤᱫᱴᱮᱱ ᱵᱷᱤᱰᱤᱭᱳ ᱟᱹᱰᱤ ᱡᱟᱹᱥᱛᱤ ᱵᱷᱟᱭᱨᱟᱞ ᱟᱠᱟᱱ ᱛᱟᱵᱚᱱᱟ, ᱟᱨ ᱚᱱᱟ ᱵᱷᱤᱰᱤᱭᱳ ᱫᱚ ᱢᱟᱨᱟᱝ ᱵᱩᱨᱩ ᱫᱚ ᱥᱤᱵ ᱛᱤᱥ ᱦᱚᱸ ᱵᱟᱭ ᱦᱩᱭ ᱫᱟᱲᱮᱭᱟᱜᱼᱟ, ᱱᱚᱣᱟ ᱧᱩᱛᱩᱢ ᱛᱮ ᱛᱟᱦᱮᱸ ᱞᱮᱱᱟ᱾ ᱛᱚ, ᱚᱱᱟᱨᱮ ᱟᱹᱰᱤ ᱰᱷᱮᱨ ᱠᱚᱢᱮᱱᱴ ᱦᱚᱸ ᱦᱮᱡ ᱟᱠᱟᱱᱟ᱾ ᱛᱚ, ᱟᱯᱮ ᱡᱮᱛᱮ ᱠᱚᱜᱮ ᱤᱧ ᱟᱹᱰᱤ ᱡᱟᱹᱥᱛᱤᱧ ᱥᱟᱨᱦᱟᱣ ᱯᱮᱭᱟ, ᱪᱮᱫᱟᱜ ᱥᱮ ᱚᱱᱟ ᱵᱷᱤᱰᱤᱭᱳ ᱟᱹᱰᱤ ᱡᱟᱹᱥᱛᱤ ᱯᱮ ᱥᱮᱭᱟᱨ ᱟᱠᱟᱫ ᱛᱟᱵᱚᱱᱟ, ᱟᱨ ᱚᱱᱟ ᱵᱷᱤᱰᱤᱭᱳ ᱞᱟᱭᱤᱠ ᱦᱚᱸᱯᱮ ᱞᱟᱭᱤᱠ ᱟᱠᱟᱫ ᱛᱟᱵᱚᱱᱟ᱾ ᱛᱚ, ᱢᱤᱫ ᱵᱟᱨ ᱚᱱᱟ ᱵᱷᱤᱰᱤᱭᱳ ᱨᱮ ᱱᱚᱝᱠᱟᱱᱟᱜ ᱠᱚᱢᱮᱱᱴ ᱦᱚᱸ ᱦᱮᱡ ᱞᱮᱱᱟ, ᱡᱟᱦᱟᱸ ᱨᱮ ᱩᱱᱠᱩ ᱵᱚᱭᱦᱟ ᱠᱚ ᱞᱟᱹᱭ ᱦᱚᱪᱚᱭᱮᱫᱼᱟ ᱵᱟᱝᱢᱟ ᱢᱟᱨᱟᱝ ᱵᱩᱨᱩ ᱫᱚ ᱥᱤᱵ ᱠᱟᱱ ᱜᱮᱭᱟᱭ᱾ ᱛᱚ, ᱯᱟᱹᱦᱤᱞ ᱵᱚᱭᱦᱟ ᱱᱚᱣᱟᱭ ᱠᱚᱢᱮᱱᱴ ᱟᱠᱟᱫᱼᱟ ᱡᱮ ᱣᱤᱞᱤᱭᱟᱢ ᱣᱤᱞᱥᱚᱱ ᱦᱟᱱᱴᱟᱨ, ᱡᱟᱦᱟᱸᱭ ᱫᱚ ᱤᱝᱨᱮᱡᱽ ᱚᱱᱚᱞᱤᱭᱟᱹ ᱛᱟᱦᱮᱸ ᱠᱟᱱᱟ, ᱩᱱᱤ ᱱᱚᱣᱟᱭ ᱚᱞ ᱟᱠᱟᱫᱼᱟ ᱟᱭᱟᱜ ᱯᱚᱛᱚᱵ ᱨᱮ, ᱵᱟᱝᱢᱟ ᱢᱟᱨᱟᱝ ᱵᱩᱨᱩ ᱧᱩᱛᱩᱢ ᱛᱮ ᱡᱟᱦᱟᱸᱭ ᱥᱮᱫᱟᱭ ᱠᱷᱚᱡ ᱥᱟᱱᱛᱟᱲ ᱠᱚ ᱵᱚᱸᱜᱟ ᱟᱹᱜᱩᱣᱟᱭ ᱠᱟᱱ ᱛᱟᱦᱮᱱ, ᱩᱱᱤ ᱜᱮ ᱱᱚᱰᱮ ᱟᱨ ᱵᱤᱫᱮᱥᱤ ᱦᱮᱡ ᱠᱟᱛᱮ ᱥᱤᱵ ᱢᱮᱱᱛᱮ ᱠᱚ ᱧᱩᱢ ᱠᱮᱫᱮᱭᱟ ᱟᱨ ᱟᱠᱚᱨᱮᱱ ᱵᱚᱸᱜᱟ ᱠᱟᱱᱟᱭ ᱢᱮᱱᱛᱮ ᱠᱚ ᱧᱩᱢ ᱠᱮᱫᱮᱭᱟ᱾ ᱚᱱᱟ ᱛᱟᱭᱚᱢ ᱫᱚᱥᱟᱨᱤᱡ ᱡᱟᱦᱟᱸᱭ ᱵᱚᱭᱦᱟ ᱠᱟᱱᱟᱭ, ᱩᱱᱤ ᱠᱚᱢᱮᱱᱴ ᱟᱠᱟᱫᱼᱟ ᱡᱮ ᱟᱵᱚ ᱫᱚ ᱟᱵᱚᱣᱟᱜ ᱱᱟᱜᱟᱢ ᱵᱚ ᱦᱤᱲᱤᱧ ᱤᱫᱤᱭᱮᱫ ᱛᱮ ᱫᱤᱠᱩ ᱴᱷᱮᱱ ᱥᱮ ᱦᱤᱱᱫᱩ ᱠᱚᱴᱷᱮᱱ ᱡᱮᱛᱮᱭᱟᱜ ᱵᱚ ᱥᱤᱵᱟᱹᱲ ᱚᱪᱚᱜ ᱠᱟᱱᱟ᱾ ᱡᱮᱢᱚᱱ ᱵᱮᱡᱩ ᱢᱩᱨᱢᱩ ᱵᱚᱸᱜᱟ ᱛᱷᱟᱱ, ᱱᱚᱣᱟ ᱜᱮ ᱛᱟᱭᱚᱢ ᱛᱮ ᱫᱤᱠᱩ ᱠᱚ ᱵᱮᱫᱽᱱᱟᱛᱷ ᱫᱷᱟᱢ ᱨᱮᱠᱚ ᱵᱚᱫᱚᱞ ᱟᱠᱟᱫᱟ᱾ ᱛᱚ, ᱱᱩᱠᱤᱱ ᱵᱚᱭᱦᱟ ᱛᱟᱹᱠᱤᱱᱟᱜ ᱠᱚᱢᱮᱱᱴ ᱨᱮ ᱟᱵᱚ ᱵᱚᱱ ᱵᱤᱪᱟᱹᱨᱟ᱾ ᱛᱚ, ᱚᱱᱟ ᱠᱷᱚᱱ ᱢᱟᱲᱟᱝ ᱨᱮ ᱤᱧ ᱯᱩᱱᱭᱟ ᱢᱚᱬᱮ ᱜᱚᱴᱮᱡ ᱜᱟᱱ ᱯᱟᱹᱨᱛᱩᱞ ᱥᱮ ᱛᱟᱨᱠ ᱤᱧ ᱮᱢ ᱛᱟᱵᱚᱱᱟ, ᱡᱟᱦᱟᱸᱛᱮ ᱟᱵᱚ ᱵᱚᱱ ᱵᱩᱡᱷᱟᱹᱣ ᱧᱟᱢ ᱫᱟᱲᱮᱭᱟᱜᱼᱟ ᱡᱮ ᱢᱟᱨᱟᱝ ᱵᱩᱨᱩ ᱫᱚ ᱥᱤᱵ ᱫᱚ ᱵᱟᱝ ᱠᱟᱱᱟᱭ, ᱢᱟᱨᱟᱝ ᱵᱩᱨᱩ ᱟᱨ ᱥᱤᱵ ᱫᱚᱠᱤᱱ ᱵᱷᱮᱜᱟᱨ ᱵᱷᱮᱜᱟᱨ ᱜᱮᱭᱟ᱾ ᱛᱚ, ᱯᱟᱹᱦᱤᱞ ᱯᱟᱹᱨᱛᱩᱞ, ᱯᱷᱟᱥᱴ ᱟᱨᱜᱩᱢᱮᱱᱴ, ᱯᱮᱦᱞᱟ ᱛᱟᱨᱠ ᱫᱚ ᱱᱚᱣᱟ ᱡᱮ ᱟᱵᱚ ᱫᱚ ᱡᱚᱛᱚ ᱯᱚᱨᱚᱵᱽ ᱨᱮ ᱵᱚᱸᱜᱟ ᱵᱩᱨᱩ ᱚᱠᱛᱮ ᱡᱮᱛᱮ ᱠᱷᱚᱱ ᱢᱟᱲᱟᱝ ᱨᱮ ᱢᱟᱨᱟᱝ ᱵᱩᱨᱩᱣᱟᱜ ᱧᱩᱛᱩᱢ ᱵᱚᱱ ᱧᱩᱢ ᱛᱟᱦᱮᱱᱟ᱾ ᱢᱟᱨᱟᱝ ᱵᱩᱨᱩ ᱧᱩᱛᱩᱢ ᱛᱮᱵᱚᱱ ᱪᱚᱰᱚᱨ ᱞᱟᱦᱟᱭᱟ ᱥᱮᱵᱚᱱ ᱵᱚᱸᱜᱟ ᱞᱟᱦᱟᱭᱟ, ᱚᱱᱟ ᱛᱟᱭᱚᱢ ᱜᱮ ᱮᱴᱟᱜ ᱵᱚᱸᱜᱟ ᱵᱩᱨᱩ ᱵᱚᱱ ᱮᱢᱟ ᱠᱚᱣᱟ ᱥᱮ ᱟᱵᱚᱨᱮᱱ ᱦᱟᱯᱲᱟᱢ ᱠᱚᱵᱚᱱ ᱮᱢᱟ ᱠᱚᱣᱟ᱾ ᱢᱮᱱᱠᱷᱟᱱ ᱦᱤᱱᱫᱩ ᱠᱚ ᱡᱩᱫᱤ ᱵᱚᱱ ᱧᱮᱞ ᱞᱮᱠᱚ ᱠᱷᱟᱱ, ᱛᱚ ᱩᱱᱠᱩ ᱫᱚ ᱪᱟᱦᱮ ᱵᱤᱥᱠᱚᱨᱢᱟ ᱯᱩᱡᱟᱹ ᱠᱟᱱ, ᱪᱟᱦᱮ ᱥᱚᱨᱚᱥᱚᱛᱤ ᱯᱩᱡᱟᱹ ᱠᱟᱱ, ᱪᱟᱦᱮ ᱫᱩᱨᱜᱟᱹ ᱯᱩᱡᱟᱹ ᱠᱟᱱ, ᱚᱸᱰᱮ ᱡᱮᱛᱮ ᱠᱷᱚᱱ ᱢᱟᱲᱟᱝ ᱨᱮ ᱯᱩᱡᱟᱹ ᱯᱟᱴ ᱚᱠᱛᱮ, ᱵᱚᱸᱜᱟ ᱵᱩᱨᱩ ᱚᱠᱛᱮ ᱵᱷᱟᱜᱽᱣᱟᱱ ᱜᱚᱱᱮᱥᱟᱜ ᱧᱩᱛᱩᱢ ᱠᱚ ᱧᱩᱢ ᱞᱟᱦᱟᱭᱟ, ᱥᱮ ᱩᱱᱤ ᱧᱩᱛᱩᱢ ᱛᱮ ᱚᱸᱰᱮ ᱠᱚ ᱵᱚᱸᱜᱟ ᱞᱟᱦᱟᱭᱟ, ᱯᱩᱡᱟᱹ ᱞᱟᱦᱟᱭᱟᱠᱚ᱾ ᱚᱱᱟ ᱛᱟᱭᱚᱢ ᱛᱮ ᱵᱤᱥᱠᱚᱨᱢᱟ ᱥᱮ ᱥᱚᱨᱚᱥᱚᱛᱤ ᱥᱮ ᱫᱩᱨᱜᱟ, ᱩᱱᱠᱩ ᱠᱚ ᱵᱚᱸᱜᱟ ᱟᱠᱚᱣᱟ᱾ ᱛᱚ ᱱᱚᱣᱟ ᱞᱮᱠᱟ ᱡᱩᱫᱤ ᱵᱚᱱ ᱦᱩᱫᱤᱥ ᱞᱮᱠᱷᱟᱡ, ᱩᱱᱠᱩ ᱫᱚ ᱡᱮᱛᱮ ᱠᱷᱚᱱ ᱢᱟᱲᱟᱝ ᱨᱮ ᱜᱚᱱᱮᱥ ᱠᱚ ᱵᱚᱸᱜᱟ ᱟᱭᱟ ᱟᱨ ᱟᱵᱚ ᱫᱚ ᱢᱟᱨᱟᱝ ᱵᱩᱨᱩ᱾ ᱛᱚ ᱱᱚᱝᱠᱟ ᱵᱩᱡᱷᱟᱹᱜ ᱠᱟᱱᱟ ᱡᱮ ᱢᱟᱨᱟᱝ ᱵᱩᱨᱩ ᱫᱚ ᱜᱚᱱᱮᱥ ᱠᱟᱱᱟᱭ, ᱢᱮᱱᱠᱷᱟᱱ ᱱᱚᱣᱟ ᱛᱚ ᱟᱵᱚ ᱵᱟᱵᱚᱱ ᱞᱟᱹᱭᱮᱜᱼᱟ᱾ ᱟᱵᱚ ᱫᱚᱵᱚᱱ ᱞᱟᱹᱭᱮᱜᱼᱟ ᱢᱟᱨᱟᱝ ᱵᱩᱨᱩ ᱫᱚ ᱥᱤᱵ ᱠᱟᱱᱟᱭ᱾ ᱛᱚ ᱱᱚᱣᱟ ᱛᱮᱦᱚᱸ ᱵᱩᱡᱷᱟᱹᱜ ᱠᱟᱱᱟ ᱡᱮ ᱢᱟᱨᱟᱝ ᱵᱩᱨᱩ ᱟᱨ ᱥᱤᱵ ᱫᱚᱠᱤᱱ ᱵᱷᱮᱜᱟᱨ ᱵᱷᱮᱜᱟᱨ ᱜᱮᱭᱟ, ᱡᱮ ᱢᱟᱨᱟᱝ ᱵᱩᱨᱩ ᱫᱚ ᱥᱤᱵ ᱫᱚ ᱵᱟᱭ ᱦᱩᱭ ᱫᱟᱲᱮᱭᱟᱜᱼᱟ᱾ ᱫᱚᱥᱟᱨ ᱩᱫᱟᱦᱚᱨᱚᱱ, ᱫᱚᱥᱟᱨ ᱯᱟᱨᱛᱩᱞ, ᱫᱚᱥᱟᱨ ᱟᱨᱜᱩᱢᱮᱱᱴ, ᱛᱚᱨᱠ ᱫᱚ ᱱᱚᱣᱟ ᱡᱮ ᱟᱵᱚ ᱫᱚ ᱢᱟᱨᱟᱝ ᱵᱩᱨᱩ ᱦᱟᱺᱰᱤ ᱵᱚᱱ ᱪᱚᱰᱚᱨᱟᱭ ᱛᱟᱦᱮᱱᱟ, ᱢᱮᱱᱠᱷᱟᱱ ᱦᱤᱱᱫᱩ ᱠᱚᱫᱚ ᱥᱤᱵ ᱫᱚ ᱦᱟᱺᱰᱤ ᱫᱚ ᱵᱟᱠᱚ ᱪᱚᱰᱚᱨᱟᱭᱟ᱾ ᱛᱚ ᱱᱚᱣᱟ ᱛᱮᱦᱚᱸ ᱵᱩᱡᱷᱟᱹᱜ ᱠᱟᱱᱟ ᱡᱮ ᱢᱟᱨᱟᱝ ᱵᱩᱨᱩ ᱟᱨ ᱥᱤᱵ ᱫᱚᱠᱤᱱ ᱵᱷᱮᱜᱟᱨ ᱵᱷᱮᱜᱟᱨ ᱜᱮᱭᱟ᱾ ᱛᱮᱥᱟᱨ ᱟᱨᱜᱩᱢᱮᱱᱴ, ᱛᱮᱥᱟᱨ ᱛᱚᱨᱠ ᱫᱚ, ᱛᱮᱥᱟᱨ ᱯᱟᱨᱛᱩᱞ ᱫᱚ ᱱᱚᱣᱟ ᱡᱮ ᱟᱵᱚ ᱫᱚ ᱥᱤᱢ, ᱢᱮᱨᱚᱢ, ᱥᱩᱠᱨᱤ ᱮᱢᱟᱱ ᱢᱟᱨᱟᱝ ᱵᱩᱨᱩ ᱧᱩᱛᱩᱢ ᱛᱮᱵᱚᱱ ᱵᱚᱸᱜᱟ ᱟᱭ ᱛᱟᱦᱮᱱᱟ, ᱥᱮ ᱟᱵᱚᱨᱮᱱ ᱢᱟᱨᱟᱝ ᱵᱩᱨᱩ ᱫᱚ ᱢᱟᱭᱟᱝ ᱦᱚᱸᱭ ᱦᱟᱛᱟᱣ ᱛᱟᱦᱮᱱᱟ᱾ ᱢᱮᱱᱠᱷᱟᱱ ᱦᱤᱱᱫᱩ ᱠᱚᱨᱮᱱ ᱡᱟᱦᱟᱸᱭ ᱥᱤᱵ ᱠᱟᱱᱟᱭ, ᱩᱱᱤ ᱫᱚ ᱢᱟᱭᱟᱝ ᱛᱮᱫᱚ ᱵᱟᱝ, ᱩᱱᱤ ᱫᱚ ᱯᱷᱚᱞ ᱛᱮ ᱟᱨ ᱛᱟᱵᱮᱱ ᱜᱩᱲ ᱛᱮᱠᱚ ᱫᱮᱵᱟ ᱥᱮᱵᱟᱭ ᱛᱟᱦᱮᱱᱟᱠᱚ ᱥᱮᱠᱚ ᱯᱩᱡᱟᱹᱣᱟᱭ ᱛᱟᱦᱮᱱᱟ᱾ ᱛᱚ ᱱᱚᱣᱟ ᱛᱮᱦᱚᱸ ᱵᱟᱰᱟᱭᱚᱜ ᱠᱟᱱᱟ ᱡᱮ ᱢᱟᱨᱟᱝ ᱵᱩᱨᱩ ᱫᱚ ᱥᱤᱵ ᱫᱚ ᱵᱟᱝ ᱠᱟᱱᱟᱭ, ᱢᱟᱨᱟᱝ ᱵᱩᱨᱩ ᱟᱨ ᱥᱤᱵ ᱫᱚ ᱮᱠᱫᱚᱢ ᱜᱮᱠᱤᱱ ᱵᱷᱮᱜᱟᱨ ᱵᱷᱮᱜᱟᱨ ᱜᱮᱭᱟ᱾ ᱟᱨ ᱯᱩᱱᱟᱜ ᱛᱚᱨᱠ ᱫᱚ, ᱯᱩᱱᱟᱜ ᱯᱟᱨᱛᱩᱞ ᱫᱚ ᱱᱚᱣᱟ ᱡᱮ ᱟᱵᱚ ᱫᱚ ᱡᱮᱛᱮ ᱵᱚᱸᱜᱟ ᱛᱷᱟᱱ ᱨᱮ, ᱪᱟᱦᱮ ᱢᱟᱨᱟᱝ ᱵᱩᱨᱩ ᱢᱮᱱᱟᱭ, ᱪᱟᱦᱮ ᱡᱟᱦᱮᱨ ᱮᱨᱟ, ᱪᱟᱦᱮ ᱢᱚᱬᱮ ᱠᱚ ᱛᱩᱨᱩᱭ ᱠᱚ, ᱪᱟᱦᱮ ᱚᱸᱰᱮ ᱮᱴᱟᱜ ᱵᱚᱸᱜᱟ ᱢᱮᱱᱟᱜ ᱠᱚ, ᱪᱟᱦᱮ ᱢᱟᱹᱡᱷᱤ ᱟᱭᱳ, ᱢᱟᱹᱡᱷᱤ ᱵᱟᱵᱟ, ᱯᱤᱞᱪᱩ ᱦᱟᱲᱟᱢ, ᱯᱤᱞᱪᱩ ᱵᱩᱲᱦᱤ, ᱡᱮᱛᱮ ᱴᱷᱮᱱ ᱟᱵᱚ ᱚᱸᱰᱮ ᱫᱷᱤᱨᱤ ᱱᱚᱣᱟ ᱠᱷᱟᱹᱛᱤᱨ ᱛᱮ ᱚᱸᱰᱮ ᱵᱚᱱ ᱫᱚᱦᱚᱭᱟ ᱡᱮ ᱟᱵᱚ ᱫᱚ ᱫᱟᱨᱟᱭ ᱵᱚᱪᱷᱚᱨ ᱡᱮᱢᱚᱱ ᱚᱱᱟ ᱵᱚᱱ ᱧᱮᱞ ᱩᱨᱩᱢ, ᱚᱱᱟ ᱞᱟᱹᱜᱤᱫ ᱟᱵᱚ ᱫᱚ ᱚᱸᱰᱮ ᱫᱷᱤᱨᱤ ᱵᱚᱱ ᱫᱚᱦᱚᱭᱟ᱾ ᱢᱮᱱᱠᱷᱟᱱ ᱦᱤᱱᱫᱩ ᱠᱚᱢ ᱧᱮᱞ ᱞᱮᱠᱚ ᱠᱷᱟᱡ ᱡᱮ ᱩᱱᱠᱩ ᱫᱚ ᱫᱷᱤᱨᱤᱢ ᱢᱮᱱ ᱞᱮᱠᱷᱟᱡ ᱩᱱᱠᱩ ᱫᱚ ᱥᱤᱵ ᱜᱮᱠᱚ ᱴᱷᱤᱠᱟᱹᱭᱟ᱾ ᱛᱚ ᱱᱚᱣᱟ ᱛᱮᱦᱚᱸ ᱵᱩᱡᱷᱟᱹᱣᱚᱜ ᱠᱟᱱᱟ ᱡᱮ ᱢᱟᱨᱟᱝ ᱵᱩᱨᱩ ᱫᱚ ᱥᱤᱵ ᱫᱚ ᱵᱟᱝ ᱠᱟᱱᱟᱭ᱾ ᱛᱚ ᱫᱮᱞᱟ ᱱᱤᱛᱚᱜ ᱩᱱᱠᱤᱱ ᱵᱚᱭᱦᱟ ᱛᱟᱹᱠᱤᱱᱟᱜ ᱡᱟᱦᱟᱸ ᱠᱚᱢᱮᱱᱴ ᱠᱟᱱᱟ, ᱚᱱᱟᱨᱮ ᱟᱵᱚ ᱵᱚᱱ ᱵᱤᱪᱟᱹᱨ ᱞᱮᱜᱮ᱾ ᱛᱚ ᱯᱟᱹᱦᱤᱞ ᱵᱚᱭᱦᱟ ᱡᱟᱦᱟᱸᱭ ᱠᱚᱢᱮᱱᱴ ᱠᱟᱜᱼᱟ ᱡᱮ ᱣᱤᱞᱤᱭᱟᱢ ᱣᱤᱞᱥᱚᱱ ᱦᱟᱱᱴᱟᱨ ᱞᱟᱹᱭᱮᱜᱼᱟ ᱡᱮ ᱢᱟᱨᱟᱝ ᱵᱩᱨᱩ ᱫᱚ ᱥᱤᱵ ᱠᱟᱱᱟᱭ᱾ ᱛᱚ ᱱᱚᱣᱟ ᱨᱮ ᱤᱧᱟᱹᱜ ᱱᱚᱣᱟ ᱚᱯᱤᱱᱤᱭᱚᱱ ᱥᱮ ᱵᱤᱪᱟᱹᱨ ᱢᱮᱱᱟᱜᱼᱟ ᱡᱮ ᱩᱱᱤ ᱫᱚ ᱵᱤᱫᱮᱥ ᱠᱷᱚᱱᱮ ᱦᱮᱡ ᱞᱮᱱᱟ, ᱦᱟᱱᱟ ᱤᱝᱞᱮᱱᱰ ᱫᱤᱥᱚᱢ ᱠᱷᱚᱱ ᱦᱮᱡ ᱞᱮᱱᱟ, ᱟᱨ ᱚᱸᱰᱮ ᱠᱷᱚᱱ ᱦᱮᱡ ᱠᱟᱛᱮ ᱟᱵᱚ ᱱᱚᱣᱟ ᱵᱷᱟᱨᱚᱛ ᱫᱤᱥᱚᱢ ᱨᱮ ᱟᱵᱚᱨᱮᱱ ᱥᱟᱱᱛᱟᱲ ᱠᱚ ᱥᱟᱞᱟᱜ ᱮ ᱢᱮᱥᱟᱭᱮᱱᱟ, ᱟᱨ ᱡᱟᱦᱟᱸᱭ ᱵᱟᱰᱟᱭ ᱠᱮᱜᱼᱟ ᱚᱱᱟᱭ ᱚᱞ ᱠᱮᱜᱼᱟ᱾ ᱛᱚ ᱱᱚᱝᱠᱟ ᱦᱚᱸ ᱦᱩᱭ ᱫᱟᱲᱮ ᱠᱚᱜᱼᱟ ᱡᱮ ᱡᱟᱦᱟᱸᱭ ᱩᱱᱟᱹᱜ ᱵᱮᱥ ᱵᱮᱥ ᱦᱚᱲ ᱥᱟᱞᱟᱜ ᱥᱮ ᱩᱱᱟᱹᱜ ᱵᱟᱰᱟᱭᱟᱱᱟᱜ ᱦᱚᱲ ᱥᱟᱞᱟᱜ ᱵᱟᱭ ᱧᱟᱯᱟᱢ ᱫᱟᱲᱮᱭᱟᱫᱟ, ᱟᱨ ᱚᱱᱟᱛᱮ ᱯᱟᱞᱮ ᱚᱱᱠᱟᱭ ᱚᱞ ᱠᱮᱜᱼᱟ᱾ ᱥᱮ ᱩᱱ ᱡᱚᱠᱷᱮᱡ ᱦᱚᱸ ᱥᱮ ᱥᱮᱫᱟᱭ ᱠᱷᱚᱱ ᱦᱚᱸ ᱱᱚᱣᱟ ᱢᱮᱱᱟᱜᱼᱟ ᱡᱮ ᱟᱵᱚ ᱫᱚ ᱫᱤᱠᱩ ᱠᱚᱣᱟᱜ ᱠᱟᱛᱷᱟ ᱛᱮᱵᱚᱱ ᱪᱟᱞᱟᱜᱼᱟ᱾ ᱛᱚ ᱫᱤᱠᱩ ᱠᱚ ᱡᱟᱦᱟᱸ ᱞᱮᱠᱟ ᱠᱚ ᱨᱚᱲᱮᱫ ᱛᱟᱦᱮᱱᱟ, ᱚᱱᱠᱟ ᱜᱮ ᱦᱚᱲ ᱦᱚᱸᱠᱚ ᱨᱚᱲᱮᱫ ᱛᱟᱦᱮᱱᱟ᱾ ᱛᱚ ᱚᱱᱟ ᱞᱮᱠᱟᱛᱮ ᱩᱱᱤ ᱱᱚᱣᱟ ᱜᱮ ᱯᱟᱸᱡᱟ ᱧᱟᱢ ᱠᱮᱜᱼᱟ ᱡᱮ ᱩᱱᱠᱩ ᱡᱚᱠᱷᱚᱱ ᱵᱚᱸᱜᱟ ᱛᱷᱟᱨ ᱨᱮ ᱫᱷᱤᱨᱤ ᱛᱟᱦᱮᱱ ᱠᱟᱱ ᱛᱟᱠᱚᱣᱟ, ᱛᱟᱦᱚᱞᱮ ᱢᱟᱨᱟᱝ ᱵᱩᱨᱩ ᱫᱚ ᱥᱤᱵ ᱠᱟᱱᱟᱭ, ᱟᱨ ᱚᱱᱠᱟ ᱜᱮ ᱩᱱᱤ ᱚᱞ ᱠᱮᱜᱼᱟ᱾ ᱢᱮᱱᱠᱷᱟᱱ ᱩᱱᱤ ᱦᱚᱸ ᱱᱚᱣᱟ ᱫᱚ ᱮᱠᱫᱚᱢ ᱜᱮ ᱵᱟᱭ ᱚᱞ ᱠᱟᱜᱼᱟ ᱡᱮ ᱥᱤᱵ ᱜᱮ ᱢᱟᱨᱟᱝ ᱵᱩᱨᱩ ᱠᱟᱱᱟᱭ᱾ ᱢᱟᱱᱮ ᱩᱱᱤ ᱫᱚᱭ ᱚᱞ ᱠᱟᱜᱼᱟ ᱡᱟᱦᱟᱸᱭ ᱥᱮᱫᱟᱭ ᱠᱷᱚᱡ ᱢᱟᱨᱟᱝ ᱵᱩᱨᱩ ᱢᱮᱱᱛᱮ ᱠᱚ ᱵᱚᱸᱜᱟᱦᱟᱭ ᱠᱟᱱᱟ, ᱵᱚᱸᱜᱟᱦᱟᱭ ᱠᱟᱱ ᱛᱟᱦᱮᱱᱟ ᱟᱹᱫᱤᱵᱟᱹᱥᱤ, ᱩᱱᱤ ᱜᱮ ᱫᱤᱠᱩ ᱫᱚ ᱥᱤᱵ ᱢᱮᱱᱛᱮ ᱠᱚ ᱵᱚᱸᱜᱟᱦᱟᱭ ᱠᱟᱱᱟ᱾ ᱢᱟᱱᱮ ᱟᱵᱚᱨᱮᱱ ᱵᱚᱸᱜᱟ ᱜᱮ ᱠᱚ ᱩᱱᱠᱩ ᱫᱚᱠᱚ ᱵᱚᱸᱜᱟᱦᱟᱭ ᱠᱟᱱᱟ, ᱢᱮᱱᱠᱷᱟᱱ ᱥᱤᱵ ᱠᱚ ᱧᱩᱛᱩᱢ ᱠᱮᱫᱮᱭᱟ᱾ ᱛᱚ ᱱᱚᱜᱼᱚ ᱱᱤᱭᱟᱹ ᱚᱞ ᱠᱟᱜᱼᱟ, ᱢᱟᱱᱮ ᱩᱱᱤ ᱫᱚ ᱛᱤᱥ ᱦᱚᱸ ᱵᱟᱭ ᱢᱮᱱ ᱠᱟᱜᱼᱟ ᱡᱮ ᱢᱟᱨᱟᱝ ᱵᱩᱨᱩ ᱫᱚᱭ ᱥᱤᱵ ᱠᱟᱱᱟ᱾ ᱚᱱᱟ ᱠᱷᱚᱡ ᱫᱚᱥᱟᱨᱟᱜ ᱡᱟᱦᱟᱸ ᱵᱚᱭᱦᱟᱭ ᱠᱚᱢᱮᱱᱴ ᱞᱮᱜᱼᱟ ᱡᱮ ᱵᱤᱡᱩ ᱢᱩᱨᱢᱩ ᱵᱚᱸᱜᱟ ᱛᱷᱟᱱ ᱜᱮ ᱵᱮᱫᱽᱱᱟᱛᱷ ᱫᱷᱟᱢ ᱨᱮᱠᱚ ᱵᱚᱫᱚᱞ ᱠᱮᱜᱼᱟ᱾ ᱛᱚ ᱱᱚᱣᱟ ᱟᱵᱚ ᱯᱟᱸᱡᱟ ᱧᱟᱢ ᱦᱩᱭᱩᱜ ᱛᱟᱵᱚᱱᱟ ᱡᱮ ᱵᱤᱡᱩ ᱢᱩᱨᱢᱩ ᱡᱟᱦᱟᱸᱭ ᱛᱟᱦᱮᱸ ᱠᱟᱱᱟ, ᱡᱮ ᱵᱮᱫᱽᱱᱟᱛᱷ ᱫᱷᱟᱢ ᱨᱮ ᱥᱮ ᱵᱤᱡᱩ ᱢᱩᱨᱢᱩ ᱫᱚ ᱚᱸᱰᱮ ᱫᱚ ᱪᱮᱫ ᱧᱩᱛᱩᱢ ᱛᱮ ᱵᱚᱸᱜᱟᱭᱮᱫ ᱛᱟᱦᱮᱱᱟ? ᱩᱱᱤ ᱫᱚ ᱚᱸᱰᱮ ᱪᱮᱞᱮᱭ ᱵᱚᱸᱜᱟᱣᱟᱭ ᱠᱟᱱ ᱛᱟᱦᱮᱱᱟ? ᱟᱨ ᱩᱱᱤᱭᱟᱜ ᱵᱚᱸᱜᱟ ᱨᱮᱱᱟᱜ ᱦᱚᱨᱟ ᱪᱮᱫ ᱛᱟᱦᱮᱸ ᱠᱟᱱᱟ? ᱦᱩᱭ ᱫᱟᱲᱮᱭᱟᱜᱼᱟ ᱩᱱᱤ ᱡᱟᱦᱟᱸᱭ ᱜᱮ ᱚᱸᱰᱮᱭ ᱵᱚᱸᱜᱟᱣᱟᱭ ᱠᱟᱱ ᱛᱟᱦᱮᱱᱟ, ᱛᱚ ᱩᱱᱤ ᱫᱤᱠᱩᱣᱟᱜ ᱵᱚᱸᱜᱟ ᱫᱷᱟᱨᱟᱛᱮ ᱯᱟᱞᱮ ᱵᱚᱸᱜᱟᱣᱟᱭ ᱠᱟᱱ ᱛᱟᱦᱮᱱᱟ᱾ ᱟᱨ ᱫᱤᱠᱩ ᱠᱚ ᱢᱮᱱ ᱠᱮᱜᱼᱟ ᱡᱮ ᱟᱞᱮ ᱦᱚᱸ ᱫᱷᱤᱨᱤ ᱨᱮᱜᱮ ᱞᱮ ᱵᱚᱸᱜᱟᱭᱟ, ᱛᱟᱦᱚᱞᱮ ᱱᱩᱭ ᱢᱟᱛᱚ ᱟᱢ ᱡᱟᱦᱟᱸᱭᱮᱢ ᱵᱚᱸᱜᱟᱣᱟᱭ ᱠᱟᱱ ᱩᱱᱤ ᱢᱟ ᱥᱤᱵ ᱠᱟᱱ ᱜᱮ᱾ ᱟᱨ ᱚᱱᱠᱟ ᱠᱟᱛᱮ ᱩᱱᱤ ᱚᱸᱰᱮ ᱠᱷᱚᱡ ᱮ ᱯᱟᱹᱥᱩᱲ ᱦᱚᱪᱚᱭᱮᱱᱟ ᱥᱮ ᱚᱸᱰᱮ ᱠᱷᱚᱡ ᱮ ᱮᱲᱮ ᱦᱚᱪᱚᱭᱮᱱᱟ᱾ ᱛᱚ ᱱᱚᱣᱟ ᱟᱹᱰᱤ ᱢᱟᱨᱟᱝ ᱢᱮᱴᱟᱨ ᱠᱟᱱᱟ ᱥᱮ ᱟᱹᱰᱤ ᱢᱟᱨᱟᱝ ᱠᱟᱛᱷᱟ ᱠᱟᱱᱟ ᱡᱮ ᱟᱵᱚᱨᱮᱱ ᱵᱚᱸᱜᱟ ᱵᱩᱨᱩ ᱫᱚ ᱫᱤᱠᱩ ᱥᱟᱞᱟᱜ ᱫᱚ ᱵᱟᱵᱚᱱ ᱧᱩᱢ ᱢᱮᱥᱟ ᱠᱚᱣᱟ, ᱟᱨ ᱵᱟᱠᱷᱟᱡ ᱩᱱᱠᱩ ᱠᱚ ᱮᱲᱮ ᱵᱚᱱ ᱜᱮᱭᱟ᱾ ᱛᱚ ᱱᱚᱜᱼᱚ ᱱᱚᱝᱠᱟ ᱛᱟᱦᱮᱸ ᱠᱟᱱᱟ ᱡᱮ ᱢᱟᱨᱟᱝ ᱵᱩᱨᱩ ᱫᱚ ᱥᱤᱵ ᱵᱟᱭ ᱦᱩᱭ ᱫᱟᱲᱮᱭᱟᱜᱼᱟ᱾ ᱱᱚᱣᱟ ᱵᱟᱵᱚᱫ ᱛᱮ ᱡᱟᱦᱟᱸ ᱛᱟᱨᱠᱤᱧ ᱮᱢ ᱠᱮᱫ ᱛᱟᱵᱚᱱᱟ, ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ, ᱱᱚᱣᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱱᱚᱣᱟ ᱵᱷᱤᱰᱤᱭᱳ ᱥᱮᱭᱟᱨ ᱛᱟᱵᱚᱱ ᱯᱮ, ᱡᱮᱢᱚᱱ ᱟᱨᱦᱚᱸ ᱟᱵᱚᱨᱮᱱ ᱵᱚᱭᱦᱟ ᱠᱚᱠᱚ ᱵᱟᱰᱟᱭ ᱧᱟᱢ ᱫᱟᱲᱮᱭᱟᱜᱼᱟ᱾ ᱛᱚ ᱚᱱᱟ ᱡᱟᱦᱟᱸ ᱤᱧ ᱞᱟᱹᱭ ᱠᱮᱜᱼᱟ ᱢᱟᱲᱟᱝ ᱨᱮ, ᱡᱟᱦᱟᱸ ᱵᱷᱤᱰᱤᱭᱳ ᱛᱟᱦᱮᱸ ᱠᱟᱱ ᱛᱟᱵᱚᱱᱟ, ᱚᱱᱟᱨᱮ ᱟᱨᱦᱚᱸ ᱚᱱᱠᱟᱜᱮ ᱟᱹᱰᱤ ᱟᱭᱢᱟ ᱠᱩᱠᱞᱤ ᱢᱮᱱᱟᱜᱼᱟ᱾ ᱛᱚ ᱢᱤᱫ ᱢᱤᱫ ᱛᱮ ᱤᱧ ᱠᱩᱨᱩᱢᱩᱴᱩᱭᱟ ᱡᱮ ᱥᱟᱱᱟᱢ ᱠᱩᱠᱞᱤ ᱨᱮᱱᱟᱜ ᱛᱮᱞᱟ ᱤᱧ ᱮᱢ ᱛᱟᱵᱚᱱᱟ᱾ ᱛᱚ ᱟᱯᱮ ᱛᱟᱺᱜᱤ ᱨᱮ ᱛᱟᱦᱮᱱ ᱛᱟᱵᱚᱱ ᱯᱮ, ᱟᱨ ᱱᱚᱣᱟ ᱪᱮᱱᱮᱞ ᱡᱩᱫᱤ ᱵᱟᱯᱮ ᱥᱟᱵᱥᱠᱨᱟᱭᱤᱵ ᱠᱟᱜᱼᱟ, ᱛᱚ ᱥᱟᱵᱥᱠᱨᱟᱭᱤᱵ ᱛᱟᱵᱚᱱ ᱯᱮ ᱟᱨ ᱤᱧ ᱜᱚᱲᱚ ᱤᱢᱟᱹᱧ ᱛᱟᱵᱚᱱ ᱯᱮ᱾ ᱢᱟ ᱮᱱᱠᱷᱟᱱ ᱢᱩᱪᱟᱹᱫ ᱨᱮ ᱟᱨ ᱢᱤᱫ ᱫᱷᱟᱣ ᱡᱚᱦᱟᱨ᱾